ᱳᱰᱤᱥᱟ ᱯᱚᱱᱚᱛ ᱨᱮᱱᱟᱜ ᱵᱟᱞᱤᱡᱩᱣᱟ ᱟᱹᱛᱩ ᱨᱮ ᱱᱤᱛ ᱦᱚᱸ 40 ᱜᱚᱴᱟᱝ ᱜᱷᱟᱨᱚᱸᱡᱽ ᱦᱚᱲ ᱠᱷᱚᱱ ᱦᱚᱸ ᱡᱟᱹᱥᱛᱤ ᱦᱚᱲ ᱜᱮ ᱴᱷᱤᱠ ᱛᱮ ᱧᱩ ᱫᱟᱜ ᱵᱟᱝ ᱠᱚ ᱧᱟᱢ ᱮᱫᱟ᱾ ᱚᱱᱟ ᱧᱩ ᱫᱟᱜ ᱞᱟᱹᱜᱤᱫ ᱛᱮ 2 ᱠᱷᱚᱱ 3 ᱠᱤᱞᱳᱢᱤᱴᱟᱨ ᱥᱟᱺᱜᱤᱧ ᱠᱷᱚᱱ ᱟᱹᱜᱩ ᱦᱩᱭᱩᱜ ᱠᱟᱱ ᱛᱟᱠᱚᱣᱟ᱾ ᱛᱚᱵᱮ ᱚᱱᱟ ᱴᱚᱴᱷᱟ ᱨᱮᱱ ᱦᱚᱲ ᱱᱟᱯᱟᱭ ᱧᱩ ᱫᱟᱜ ᱞᱟᱹᱜᱤᱫ ᱛᱮ ᱟᱹᱛᱩ ᱨᱮᱱ ᱢᱩᱠᱷᱤᱭᱟᱹ ᱠᱷᱚᱱ ᱮᱛᱚᱦᱚᱵ ᱠᱟᱛᱮ ᱵᱤᱰᱤᱳ ᱦᱚᱸ ᱪᱤᱴᱷᱤ ᱥᱟᱠᱟᱢ ᱟᱭᱢᱟ ᱫᱷᱟᱣ ᱜᱮ ᱮᱢᱟ ᱟᱠᱟᱫ ᱠᱚ ᱨᱮᱦᱚᱸ, ᱢᱮᱱᱠᱷᱟᱱ ᱱᱤᱛ ᱫᱷᱟᱹᱵᱤᱡ ᱛᱮ ᱥᱚᱞᱦᱮ ᱵᱟᱝ ᱦᱩᱭ ᱟᱠᱟᱱᱟ᱾ ᱵᱷᱟᱨᱚᱛ ᱫᱤᱥᱚᱢ ᱱᱤᱛ ᱯᱷᱩᱨᱜᱟᱹᱞ ᱠᱟᱛᱮ 75 ᱥᱮᱨᱢᱟ ᱦᱩᱭᱩᱜ ᱠᱟᱱᱟ᱾ ᱱᱤᱛ ᱥᱟᱱᱟᱢ ᱦᱚᱲᱟᱜ ᱛᱤ ᱨᱮ 2G ᱠᱷᱚᱱᱟᱜ 4G, 5G mobile ᱦᱚᱸ ᱥᱮᱴᱮᱨ ᱟᱠᱟᱱᱟ᱾ ᱟᱨ ᱱᱤᱛᱚᱜ ᱧᱮᱞ ᱧᱟᱢᱚᱜ ᱠᱟᱱᱟ, ᱥᱟᱱᱟᱢ ᱦᱚᱲ ᱜᱮ ᱱᱤᱛᱚᱜ ᱟᱹᱰᱤ ᱞᱮᱠᱟᱱᱟᱜ ᱱᱟᱣᱟ ᱴᱮᱠᱱᱳᱞᱚᱡᱤ ᱛᱮ ᱡᱤᱣᱤ ᱠᱚ ᱠᱷᱟᱸᱰᱟᱣᱮᱫ ᱠᱟᱱᱟ᱾ ᱟᱨ ᱚᱱᱞᱟᱭᱤᱱ ᱦᱚᱛᱮᱡ ᱛᱮ ᱟᱹᱰᱤ ᱜᱟᱱ ᱥᱟᱢᱟᱱ ᱚᱲᱟᱜ ᱦᱟᱹᱵᱤᱡ ᱛᱮᱠᱚ ᱥᱮᱴᱮᱨ ᱮᱫᱟ᱾ ᱢᱮᱱᱠᱷᱟᱱ ᱱᱤᱛ ᱦᱚᱸ ᱱᱚᱝᱠᱟᱱᱟᱜ ᱪᱤᱛᱟᱹᱨ ᱢᱤᱫᱴᱮᱱ ᱧᱮᱞ ᱧᱟᱢ ᱟᱠᱟᱱᱟ, ᱡᱟᱦᱟᱸ ᱫᱚ ᱧᱮᱞ ᱠᱟᱛᱮ ᱦᱟᱦᱟᱲᱟ ᱜᱮ ᱵᱩᱡᱷᱟᱹᱜᱼᱟ ᱡᱮ ᱵᱟᱝᱢᱟ ᱟᱹᱫᱤᱵᱟᱹᱥᱤ ᱟᱛᱳ ᱨᱮᱱ ᱦᱚᱲ ᱱᱤᱛ ᱦᱚᱸ 1.5 ᱠᱤᱞᱳᱢᱤᱴᱟᱨ ᱛᱟᱲᱟᱢ ᱠᱟᱛᱮ ᱪᱟᱞᱟᱜ ᱦᱩᱭᱩᱜ ᱠᱟᱱ ᱛᱟᱠᱚᱣᱟ ᱧᱩ ᱫᱟᱜ ᱟᱹᱜᱩᱭ ᱞᱟᱹᱜᱤᱫ᱾ ᱟᱯᱮ ᱯᱮ ᱩᱭᱦᱟᱹᱨᱮᱫ ᱠᱟᱱᱟ ᱯᱟᱞᱮ ᱠᱷᱟᱱ ᱟᱛᱳ ᱨᱮᱱ ᱦᱚᱲ ᱠᱟᱱᱟ ᱠᱚ, ᱚᱱᱟ ᱞᱟᱹᱜᱤᱫ ᱛᱮ 1.5 ᱠᱤᱞᱳᱢᱤᱴᱟᱨ ᱪᱟᱞᱟᱜ ᱦᱤᱡᱩᱜ ᱫᱚ ᱦᱩᱰᱤᱧ ᱵᱮᱯᱟᱨ ᱠᱟᱱᱟ᱾ ᱟᱨ ᱟᱯᱮ ᱯᱮ ᱩᱭᱦᱟᱹᱨᱮᱫ ᱠᱟᱱᱟ ᱯᱟᱞᱮ ᱠᱷᱟᱱ ᱡᱟᱦᱟᱱ ᱪᱟᱯᱟ ᱠᱚᱞ ᱟᱨ ᱵᱟᱝ ᱠᱩᱧ ᱠᱷᱚᱱᱟᱜ ᱫᱟᱜ ᱠᱚ ᱟᱹᱜᱩᱭᱮᱫᱟ᱾ ᱥᱟᱹᱨᱤ ᱫᱚ ᱱᱚᱣᱟ ᱠᱟᱛᱷᱟ ᱠᱟᱱᱟ, ᱱᱩᱠᱩ ᱟᱛᱳ ᱦᱚᱲ ᱠᱩᱧ ᱟᱨ ᱪᱟᱯᱟ ᱠᱚᱞ ᱫᱚ ᱵᱟᱝ, ᱱᱩᱠᱩ ᱫᱚ ᱰᱚᱵᱷᱟᱜ ᱫᱟᱜ ᱟᱨ ᱡᱷᱟᱨᱱᱟ ᱫᱟᱜ ᱧᱩ ᱠᱟᱛᱮ ᱟᱠᱚ ᱠᱚ ᱡᱤᱭᱚᱱ ᱠᱚ ᱠᱷᱟᱸᱰᱟᱣᱮᱫ ᱠᱟᱱᱟ᱾ ᱱᱚᱣᱟ ᱠᱷᱚᱵᱚᱨ ᱫᱤᱥᱚᱢ ᱛᱟᱞᱟᱛᱮ ᱥᱚᱫᱚᱨᱮᱫ ᱠᱟᱱᱟᱭ ᱴᱨᱟᱭᱤᱵᱽ ᱴᱤᱵᱷᱤ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱠᱟᱯᱴᱤᱯᱟᱫᱟ ᱵᱞᱚᱠ ᱨᱮᱭᱟᱜ ᱠᱟᱞᱟᱢ ᱜᱚᱲᱤᱭᱟ ᱟᱛᱳ ᱨᱮᱭᱟᱜ ᱠᱟᱱᱟ, ᱡᱟᱦᱟᱸ ᱨᱮ 40 ᱜᱚᱴᱟᱝ ᱜᱷᱟᱨᱚᱸᱡᱽ ᱨᱮᱱ ᱦᱚᱲ ᱢᱮᱱᱟᱜ ᱟᱠᱟᱫ ᱠᱚᱣᱟ᱾ ᱢᱮᱱ ᱜᱟᱱᱚᱜᱼᱟ, ᱫᱤᱥᱚᱢ ᱯᱷᱩᱨᱜᱟᱹᱞ ᱮᱱᱟ, ᱮᱱᱛᱮ ᱨᱮᱦᱚᱸ ᱟᱹᱫᱤᱢ ᱠᱚᱫᱚ ᱱᱤᱛ ᱦᱚᱸ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱛᱤᱭᱩᱨ ᱵᱟᱭ ᱫᱤᱯᱤᱞᱮ ᱫᱚ ᱠᱟᱠᱚ ᱵᱟᱭ ᱤᱭᱟᱹ ᱞᱮ ᱛᱟᱱᱟ᱾ ᱟᱞᱮ ᱱᱟ ᱥᱩᱭᱟ ᱫᱟᱜ ᱞᱮ ᱡᱚᱢ ᱛᱟᱱᱟ᱾ ᱪᱮᱱᱟ ᱞᱮ ᱪᱤᱠᱟᱹᱭᱟ? ᱱᱟ ᱢᱤᱱ ᱥᱟᱺᱜᱤᱧ ᱛᱮᱞᱮ ᱫᱩᱯᱤᱞᱮ, ᱨᱟᱜ ᱨᱟᱜ ᱠᱚᱛᱮ ᱞᱮ ᱫᱩᱯᱤᱞᱮ ᱛᱟᱱ᱾ ᱵᱩᱴ ᱩᱡ ᱢᱮᱛᱮ ᱫᱚ ᱟᱸᱡᱟ ᱠᱚ ᱱᱟᱢᱛᱟᱣᱟ᱾ ᱵᱩᱴ ᱩᱡ ᱢᱟᱞᱮᱢ ᱠᱚ ᱢᱮᱱᱮᱭᱟ᱾ ᱤᱱᱯᱟ ᱫᱚ ᱱᱟᱜ ᱫᱚ ᱴᱤᱭᱩᱞ ᱵᱟᱭ ᱟᱹᱨᱤ ᱠᱚᱨᱮ ᱫᱚ ᱠᱟᱠᱚ ᱦᱤᱡᱩᱜ ᱠᱚᱭᱚ᱾ ᱦᱚ ᱠᱚ ᱢᱟᱨᱟᱝ ᱮᱭᱟᱱ ᱨᱮᱫᱚ ᱠᱚᱭᱚ ᱠᱟᱠᱚ᱾ ᱦᱤᱛᱟᱣ ᱠᱟᱠᱚ ᱦᱤᱛᱟᱣ ᱨᱮ᱾ ᱛᱮᱦᱮᱧ ᱩᱱᱠᱩ ᱟᱛᱳ ᱦᱚᱲ ᱴᱨᱟᱭᱤᱵᱽ ᱴᱤᱵᱷᱤ ᱛᱟᱞᱟᱛᱮ ᱱᱚᱣᱟ ᱠᱚ ᱞᱟᱹᱭᱮᱫ ᱠᱟᱱᱟ ᱡᱮ ᱱᱚᱰᱮ ᱴᱚᱴᱷᱟ ᱨᱮ ᱵᱷᱳᱴ ᱠᱷᱚᱭ ᱞᱟᱹᱜᱤᱫ ᱛᱮ ᱟᱹᱰᱤ ᱢᱟᱨᱟᱝ ᱢᱟᱨᱟᱝ ᱟᱹᱜᱩᱣᱟᱹᱱ ᱠᱚᱠᱚ ᱦᱤᱡᱩᱜ ᱛᱟᱦᱮᱱᱟ, ᱢᱮᱱᱠᱷᱟᱱ ᱵᱷᱳᱴ ᱨᱮ ᱡᱤᱛᱟᱹᱣ ᱛᱟᱭᱚᱢ ᱱᱚᱣᱟ ᱟᱛᱳ ᱥᱮᱫ ᱠᱚᱭᱚᱜ ᱦᱚᱸ ᱵᱟᱠᱚ ᱠᱚᱭᱚᱜᱟ᱾ ᱫᱟᱜ ᱨᱮᱭᱟᱜ ᱜᱮ ᱚᱥᱩᱵᱤᱫᱷᱟ ᱠᱟᱱᱟ᱾ ᱢᱤᱱ ᱥᱟᱺᱜᱤᱧ ᱞᱮ ᱦᱤᱡᱩᱜ ᱛᱟᱦᱮᱱᱟ, ᱦᱟᱯ ᱠᱤᱞᱳᱢᱤᱴᱟᱨ ᱥᱟᱺᱜᱤᱧ᱾ ᱜᱟᱰᱟ ᱫᱟᱜ ᱞᱮ ᱡᱚᱢ ᱛᱟᱱᱟ, ᱱᱮᱜᱼᱮ ᱱᱤᱝᱠᱟᱹ ᱯᱟᱛᱟ ᱠᱚ ᱟᱹᱭᱩᱵ ᱠᱟᱱᱟ, ᱥᱩᱭᱟ ᱠᱟᱱᱟ᱾ ᱪᱮᱫ ᱫᱚ ᱠᱚ ᱡᱟᱦᱟᱸ ᱪᱮᱛᱟᱱ ᱠᱚ ᱩᱯᱮᱱ ᱠᱮᱱᱚᱜᱼᱟ, ᱤᱱᱟᱹ ᱠᱚᱞᱮ ᱡᱚᱢ ᱛᱟ ᱠᱚ, ᱟᱫᱚ ᱫᱟᱜ ᱨᱮᱸᱜᱮᱡ ᱫᱚᱞᱮ ᱪᱤᱠᱟᱹᱱ ᱫᱚ? ᱡᱟ ᱥᱩᱭᱟ ᱫᱟᱜ ᱟᱨᱚ ᱡᱟᱦᱟᱱᱟᱜ ᱟᱨᱚ ᱞᱮ ᱡᱚᱢ ᱛᱟ᱾ ᱱᱚᱣᱟ ᱟᱹᱛᱩ ᱨᱮᱭᱟᱜ ᱮᱴᱠᱮᱴᱚᱬᱮ ᱵᱟᱵᱚᱫ ᱛᱮ ᱚᱱᱟ ᱦᱚᱱᱚᱛ ᱨᱤᱱᱤᱡ BDO ᱵᱟᱨ ᱵᱟᱨ ᱪᱤᱴᱷᱤ ᱥᱟᱠᱟᱢ ᱠᱚ ᱮᱢ ᱟᱠᱟᱫᱮᱭᱟ, ᱢᱮᱱᱠᱷᱟᱱ ᱱᱚᱣᱟ ᱠᱟᱹᱢᱤ ᱦᱚᱨᱟ ᱤᱫᱤ ᱠᱟᱛᱮ ᱵᱟᱭ ᱢᱮᱫ ᱞᱩᱛᱩᱨᱟᱜ ᱠᱟᱱᱟ᱾ ᱴᱚᱯᱚᱨ ᱨᱮᱭᱟᱜ ᱤᱭᱟᱹ ᱛᱮ ᱛᱚᱨᱟᱢ ᱥᱮᱱᱚᱜ ᱧᱟᱱᱛᱮ, ᱤᱱᱫᱩᱨᱟ ᱫᱟᱜ ᱫᱚ ᱯᱤᱞᱮᱢ ᱥᱮᱱᱚᱜ ᱮᱱᱟ ᱢᱮᱛᱟᱭ ᱛᱮ᱾ ᱫᱟᱜ ᱜᱮ ᱠᱟ ᱱᱟᱢᱚᱜ ᱛᱟᱱᱟ ᱪᱤᱠᱟ ᱜᱮ᱾ ᱡᱟ ᱥᱟᱺᱜᱤᱧᱮ ᱛᱚᱨᱚ ᱱᱤᱯᱟ ᱚᱭᱚ ᱜᱟᱢᱟ ᱮᱥᱮᱫ ᱠᱤ ᱪᱤᱱᱟ ᱪᱤᱠᱟᱹ ᱞᱮᱠᱟ ᱦᱟᱱᱟ᱾ ᱚᱭᱚ ᱵᱮᱴᱟ ᱠᱤ ᱛᱟ ᱵᱟᱲᱟ ᱛᱩᱲᱮ ᱵᱟ ᱢᱤ ᱥᱟᱨᱤ ᱛᱮ ᱨᱮᱱᱟᱜ ᱠᱟ ᱢᱮᱱ ᱫᱚ ᱵᱟᱝ᱾ ᱮᱱᱛᱮ ᱠᱤᱱ ᱵᱩᱞ ᱪᱟᱵᱟ ᱟᱠᱟᱱᱟ ᱮ᱾ ᱡᱟ ᱵᱩᱞᱚᱜ ᱛᱚᱨᱚ ᱫᱚ ᱯᱮᱞᱮ ᱠᱮᱫᱮᱱ ᱫᱚ᱾ ᱢᱤᱫ ᱜᱮᱭᱟ ᱠᱤᱱ ᱢᱮᱱ ᱦᱚᱸ ᱪᱤᱱ ᱢᱮᱱ ᱫᱚ ᱯᱮᱞᱮ᱾ ᱚᱣᱟ ᱯᱟᱭᱴᱤ ᱨᱟᱪᱟ ᱚᱣᱟ ᱜᱩᱨᱤ ᱛᱮᱜᱮ ᱛᱚ ᱥᱚᱢᱟᱭ ᱪᱟᱵᱟ ᱠᱟᱱᱟ᱾ ᱫᱟᱜ ᱠᱚ ᱱᱮᱛᱮ ᱱᱟ ᱡᱚ ᱟᱹᱜᱩ ᱞᱮ ᱢᱮᱱᱮᱫ ᱛᱟᱹᱠᱤᱱ᱾ ᱚᱱᱟ ᱟᱹᱛᱩ ᱨᱮᱱ ᱦᱚᱲ ᱠᱚᱣᱟᱜ ᱢᱮᱱ ᱢᱮᱱᱟᱜ ᱟᱠᱟᱫᱟ ᱡᱮ ᱟᱞᱮ ᱥᱮᱛᱟᱜ ᱦᱩᱭ ᱞᱮᱱᱠᱷᱟᱱ ᱜᱮ ᱧᱩ ᱫᱟᱜ ᱤᱫᱤ ᱠᱟᱛᱮ ᱞᱮ ᱫᱚᱢᱮ ᱞᱮ ᱪᱤᱱᱛᱟᱹᱜ ᱛᱟᱦᱮᱱᱟ, ᱪᱮᱫᱟᱜ ᱥᱮ ᱟᱹᱛᱩ ᱠᱷᱚᱱᱟᱜ 1.5 ᱠᱤᱞᱳᱢᱤᱴᱟᱨ ᱥᱟᱺᱜᱤᱧ ᱛᱟᱲᱟᱢ ᱛᱮ ᱪᱟᱞᱟᱣ ᱦᱩᱭᱩᱜ ᱛᱟᱠᱚᱣᱟ ᱟᱨ ᱵᱷᱟᱹᱨᱭᱟᱹ ᱟᱨ ᱫᱤᱯᱤᱞ ᱠᱟᱛᱮ ᱟᱹᱜᱩ ᱦᱩᱭᱩᱜ ᱛᱟᱠᱚᱣᱟ᱾ 6 ᱠᱤᱞᱳᱢᱤᱴᱟᱨ ᱨᱮ ᱫᱟᱜ ᱠᱚ ᱤᱫᱤ ᱛᱟᱦᱮᱱᱟ᱾ ᱮᱱ ᱟᱹᱛᱩ ᱨᱮ ᱴᱤᱭᱩᱞ ᱥᱟᱵᱮ ᱠᱷᱟᱨᱟᱯ ᱪᱟᱵᱟ ᱟᱠᱟᱱᱟ᱾ ᱫᱟᱜ ᱠᱟᱠᱚ ᱱᱟᱢ ᱨᱮᱱᱟᱜ ᱛᱟᱱᱟ᱾ ᱫᱟᱜ ᱡᱚᱢᱮ ᱛᱮ ᱚᱠᱚ ᱥᱯᱨᱮ ᱠᱚ ᱦᱮᱨᱟᱱ ᱨᱮᱱᱟᱜ ᱠᱟᱱᱟ᱾ ᱚᱱᱟ ᱟᱹᱛᱩ ᱨᱮ ᱵᱟᱯᱞᱟ ᱵᱤᱦᱟᱹ ᱦᱩᱭ ᱞᱮᱱᱠᱷᱟᱱ ᱥᱚᱵ ᱠᱷᱚᱱ ᱢᱟᱨᱟᱝ ᱪᱤᱱᱛᱟᱹ ᱫᱚ ᱱᱚᱣᱟ ᱢᱮᱱᱟᱜ ᱟᱠᱟᱫᱟ ᱡᱮ ᱪᱮᱠᱟᱛᱮ ᱩᱱᱟᱹᱜ ᱥᱟᱺᱜᱤᱧ ᱠᱷᱚᱱ ᱫᱟᱜ ᱵᱷᱟᱹᱨᱭᱟᱹ ᱠᱟᱛᱮ ᱞᱮ ᱟᱹᱜᱩᱭᱟ, ᱪᱮᱫᱟᱜ ᱥᱮ ᱵᱟᱯᱞᱟ ᱵᱤᱦᱟᱹ ᱠᱚᱨᱮ ᱫᱚ ᱟᱹᱰᱤ ᱡᱟᱹᱥᱛᱤ ᱫᱟᱜ ᱠᱷᱚᱨᱪᱟᱜ ᱛᱟᱦᱮᱱᱟ᱾ ᱮᱱᱛᱮ ᱨᱮᱦᱚᱸ ᱱᱩᱱ ᱢᱟᱨᱟᱝ ᱮᱴᱠᱮᱴᱚᱬᱮ ᱟᱠᱚ ᱥᱟᱦᱟᱣ ᱦᱩᱭᱩᱜ ᱠᱟᱱ ᱛᱟᱠᱚᱣᱟ᱾ ᱛᱤᱸᱜᱩ ᱠᱮᱫ ᱠᱚᱣᱟ, ᱱᱤᱢᱮᱱ ᱞᱮ ᱢᱟᱨᱟᱝ ᱠᱮᱫ ᱠᱚᱣᱟ, ᱛᱚᱛᱟᱵᱤ ᱢᱤᱫᱴᱮᱱ ᱫᱚᱠᱚ ᱢᱮᱱᱮᱭᱟ, ᱦᱚᱸ, ᱱᱤᱱᱟᱹᱧ ᱵᱟᱹᱭᱮ ᱢᱮᱭᱟ, ᱤᱱᱟᱹᱧ ᱵᱟᱹᱭᱮ ᱢᱮᱭᱟ᱾ ᱠᱚᱨᱮ? ᱪᱤᱱᱦᱟᱹ ᱦᱚᱸ ᱵᱟᱹᱱᱩᱜ᱾ ᱛᱟᱹᱠᱤᱱᱟ ᱵᱤᱥᱩ ᱵᱚᱫᱽᱨᱟ, ᱵᱤᱥᱩ ᱵᱚᱫᱽᱨᱟ ᱛᱟᱹᱠᱤᱱ᱾ ᱟᱭᱟ ᱨᱮ ᱪᱤᱠᱟᱹᱱᱟ ᱵᱟᱹᱱᱩᱜ ᱛᱟᱭ᱾ ᱱᱟ 5 ᱵᱚᱨᱥᱚ ᱞᱮ ᱱᱮᱞ ᱠᱤᱭᱮ, 5 ᱵᱚᱨᱥᱚ ᱵᱷᱤᱛᱟᱹᱨ ᱨᱮ ᱪᱤᱠᱟᱹᱱᱟ ᱠᱟᱭ ᱵᱟᱹᱭᱮ ᱞᱮ᱾ ᱮᱱᱮ ᱛᱮᱱᱟ ᱱᱮ ᱵᱚᱨᱥᱚ ᱢᱟ ᱱᱟ ᱫᱚ ᱱᱟᱢᱟ ᱠᱚ ᱵᱟᱹᱭᱮ ᱩᱨᱮ ᱠᱟᱱᱟ ᱪᱮ᱾ ᱪᱟᱸᱫᱽᱨᱟᱭ ᱢᱮᱱᱟ, ᱤᱧ ᱠᱚ ᱢᱮᱱᱟ ᱛᱟᱱᱟ ᱥᱟᱱᱛᱟᱲ ᱛᱟᱱᱤ, ᱤᱱᱤ ᱫᱚ ᱟᱹᱣᱨᱤ ᱠᱟ ᱱᱮᱞ ᱟᱠᱟᱱ᱾ ᱟᱫᱚ ᱟᱨ ᱢᱮᱢᱵᱚᱨᱮ ᱛᱟᱭᱠᱤᱱᱟ ᱪᱟ, ᱮᱱᱮᱛᱮ ᱡᱮᱛᱤᱠᱮ ᱴᱤᱭᱩᱞ ᱠᱚ ᱥᱚᱡᱚ ᱵᱟᱞ ᱱᱟ, ᱮᱱᱮᱛᱮ ᱱᱟ ᱴᱤᱭᱩᱞ ᱠᱟ ᱥᱚᱡᱚ ᱨᱮᱱᱟᱜ ᱛᱟᱱᱟ ᱪᱟ, ᱫᱟᱜ ᱮᱱᱮ ᱚᱲᱤᱭᱟ ᱟᱵᱚᱨᱡᱚᱱᱟ ᱫᱟᱜ ᱪᱤᱫᱩ ᱠᱚ ᱡᱩᱠᱚ ᱠᱚ ᱢᱮᱱᱟᱜ ᱠᱚᱣᱟ᱾ ᱩᱱᱠᱩ ᱠᱚ ᱮᱱ ᱫᱟᱜ ᱞᱮ ᱛᱮᱱᱮᱛᱮ ᱮᱱᱮ ᱠᱚ ᱮᱥᱩ ᱫᱟᱜ ᱮᱛᱠᱮ ᱛᱮᱠᱚ ᱥᱮᱱᱚᱜ ᱛᱟᱱ ᱥᱟᱺᱜᱤᱧ ᱛᱮ 8 ᱠᱤᱞᱳᱢᱤᱴᱟᱨ ᱨᱮ᱾ ᱟᱫᱚ ᱮᱱᱮ ᱮᱱᱟ ᱠᱚ ᱡᱚᱠᱷᱟ ᱴᱤᱭᱩᱵᱽᱣᱮᱞ ᱠᱚ ᱥᱟᱸᱜᱮ ᱥᱟᱸᱜᱮ ᱵᱟᱭ ᱯᱮ᱾ ᱮᱱᱫᱚ ᱮᱱᱮ ᱴᱤᱭᱩᱵᱽᱣᱮᱞ ᱠᱟ ᱵᱟᱭ ᱠᱟᱱᱟ, ᱚᱨ ᱥᱚᱢᱚᱭ ᱫᱚ ᱱᱮ ᱞᱮᱠᱟ ᱚᱲᱤᱭᱟ ᱟᱵᱚᱨᱡᱚᱱᱟ ᱜᱮ ᱫᱟᱜ ᱞᱮ ᱱᱩᱭ ᱪᱮᱫ ᱫᱟᱜ ᱫᱚ ᱢᱟᱱᱮ ᱥᱚᱨᱠᱟᱨ ᱢᱮᱱᱮ ᱛᱟᱱᱟ ᱡᱮ ᱮᱥ ᱵᱟᱹᱬᱤ ᱵᱟᱹᱬᱤ ᱯᱩᱠᱩᱨᱤᱧ ᱵᱟᱭ ᱠᱚ, ᱴᱤᱭᱩᱵᱽᱣᱮᱞ ᱤᱧ ᱵᱟᱭ ᱠᱚᱣᱟ᱾ ᱟᱫᱚ ᱩᱲᱟᱱ ᱛᱮᱭᱟᱜ ᱫᱟᱜ ᱤᱧ ᱥᱩᱵᱤᱫᱷᱟ ᱠᱚᱣᱟ, ᱱᱮᱱ ᱱᱟᱲᱚ ᱱᱚᱨᱫᱚᱢᱟ ᱨᱮ ᱠᱟᱧ ᱩᱲᱟᱭ ᱠᱮᱠᱚᱣᱟ᱾ ᱟᱫᱚ ᱪᱤᱞᱤ ᱠᱮ ᱚᱛᱱᱟ ᱫᱚ? ᱟᱫᱚ ᱠᱟᱭᱱᱮᱞ ᱨᱮ ᱤᱱᱟᱨ ᱪᱤᱱᱟᱭ ᱪᱤᱠᱟᱹ? ᱟᱫᱚ ᱦᱚᱦᱚ ᱠᱚ ᱟᱧᱛᱟ ᱵᱟᱨᱚᱢᱵᱟᱨ ᱠᱚ ᱦᱤᱡᱩᱜ ᱛᱮ ᱦᱚᱦᱚ ᱠᱚ ᱪᱟ, ᱟᱢ ᱫᱚ ᱣᱟᱨᱰ ᱢᱮᱢᱵᱟᱨ ᱮᱢ ᱛᱟᱭ ᱠᱟᱱᱟ, ᱟᱢ ᱫᱚ 10 ᱱᱚᱢᱵᱚᱨ ᱣᱟᱨᱰ ᱨᱤᱱᱤᱡ, ᱟᱫᱚ ᱪᱤᱱᱟᱢ ᱪᱤᱠᱟᱹᱛᱮ ᱱᱟ ᱫᱚ? ᱟᱢ ᱱᱟ ᱟᱨᱚᱢ ᱥᱮᱱᱚᱜ ᱛᱮ ᱱᱚᱣᱟ ᱮᱴᱠᱮᱴᱚᱬᱮ ᱞᱟᱹᱜᱤᱫ ᱛᱮ ᱱᱩᱠᱩ ᱟᱛᱳ ᱦᱚᱲ ᱢᱮᱱᱟᱜ ᱠᱟᱜ ᱠᱚᱣᱟ, ᱥᱟᱶᱛᱮ ᱱᱩᱠᱩ ᱠᱚᱣᱟᱜ ᱱᱚᱣᱟ ᱦᱚᱸ ᱢᱮᱱ ᱢᱮᱱᱟᱜ ᱠᱟᱫᱟ, ᱫᱟᱜ ᱡᱟᱹᱯᱩᱫ ᱦᱩᱭ ᱞᱮᱱᱠᱷᱟᱱ ᱚᱱᱟ ᱰᱚᱵᱷᱟᱜ ᱨᱮᱭᱟᱜ ᱜᱮ ᱫᱟᱜ ᱧᱩ ᱦᱩᱭᱩᱜ ᱛᱟᱠᱚᱣᱟ᱾ ᱟᱨ ᱟᱹᱰᱤ ᱜᱟᱱ ᱦᱚᱲ ᱱᱚᱣᱟ ᱫᱟᱜ ᱧᱩ ᱠᱷᱟᱹᱛᱤᱨ ᱛᱮ ᱨᱳᱜᱽ ᱟᱡᱟᱨ ᱦᱚᱸ ᱧᱟᱢ ᱠᱚᱣᱟ ᱟᱨ ᱟᱹᱰᱤ ᱜᱟᱱ ᱦᱚᱲ ᱠᱚᱣᱟᱜ ᱡᱤᱣᱤ ᱦᱚᱸ ᱪᱟᱞᱟᱣ ᱟᱠᱟᱱᱟ᱾ ᱡᱟᱦᱟᱸ ᱰᱚᱵᱷᱟᱜ ᱠᱷᱚᱱᱟᱜ ᱫᱟᱜ ᱠᱚ ᱟᱹᱜᱩᱭᱟ, ᱚᱱᱟ ᱰᱚᱵᱷᱟᱜ ᱨᱮᱜᱮ ᱰᱟᱹᱝᱨᱤ ᱦᱚᱸ ᱫᱟᱜ ᱠᱚ ᱧᱩᱭᱮᱫᱟ ᱟᱨ ᱢᱤᱫ ᱥᱮᱫ ᱦᱚᱲ ᱦᱚᱸ ᱫᱟᱜ ᱠᱚ ᱧᱩᱭᱮᱫ ᱠᱟᱱᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮ᱾ ᱳᱰᱤᱥᱟ ᱠᱷᱚᱱᱟᱜ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾